ᱯᱟᱦᱴᱟ ᱞᱮ ᱦᱩᱭ ᱦᱚᱪᱚ ᱠᱮᱫᱟ, ᱱᱚᱣᱟ ᱫᱚ ᱩᱯᱟᱹᱥ ᱠᱟᱨᱟᱢ ᱠᱚ ᱢᱮᱛᱟᱜ ᱠᱟᱱᱟ ᱥᱮ ᱞᱩᱠᱷᱤ ᱠᱟᱨᱟᱢ᱾ ᱟᱫᱚ ᱟᱞᱮ ᱫᱚ ᱱᱚᱜᱼᱚᱭ ᱛᱮᱦᱮᱧ ᱞᱮ ᱦᱩᱭ ᱦᱚᱪᱚ ᱠᱮᱫ ᱫᱚ ᱞᱩᱠᱷᱤ ᱠᱟᱨᱟᱢ ᱞᱮ ᱦᱩᱭ ᱦᱚᱪᱚ ᱠᱮᱫᱟ᱾ ᱵᱚᱠᱟᱥ ᱧᱮᱞ ᱫᱚᱨᱥᱚᱠ ᱠᱚ ᱡᱚᱛᱚ ᱠᱚ ᱥᱟᱹᱜᱩᱱ ᱡᱚᱦᱟᱨ᱾ ᱜᱚᱸᱥᱟᱭᱜᱟᱸᱣ ᱥᱟᱵ ᱰᱤᱵᱷᱤᱡᱚᱱ ᱨᱮᱭᱟᱜ ᱜᱩᱨᱩᱯᱞᱟ ᱟᱣᱩᱴᱯᱳᱥᱴ ᱞᱟᱛᱟᱨ ᱨᱮ ᱢᱮᱱᱟᱜ ᱞᱟᱞᱯᱩᱨ ᱟᱛᱳ ᱨᱮ ᱛᱮᱦᱮᱧ ᱞᱩᱠᱷᱤ ᱠᱟᱨᱟᱢ ᱥᱮ ᱩᱯᱟᱹᱥ ᱠᱟᱨᱟᱢ ᱠᱚ ᱦᱩᱭ ᱦᱚᱪᱚᱭᱮᱫ ᱠᱟᱱᱟ᱾ ᱟᱥᱟᱢ ᱯᱚᱠᱟᱥ ᱧᱮᱞ ᱫᱚᱨᱥᱚᱠ ᱠᱚᱧ ᱵᱟᱲᱟᱭ ᱦᱚᱪᱚᱭᱮᱫ ᱯᱮ ᱠᱟᱹᱱᱟᱹᱧ, ᱱᱚᱣᱟ ᱠᱟᱨᱟᱢ ᱫᱚ ᱱᱤᱭᱟᱹ ᱵᱚᱪᱷᱚᱨ ᱜᱮ ᱱᱩᱠᱩ ᱠᱚ ᱠᱟᱨᱟᱢᱮᱫ ᱠᱟᱱᱟ ᱟᱨ ᱞᱟᱦᱟ 96 ᱞᱟᱦᱟ ᱥᱮ ᱫᱩᱨᱞᱟᱹᱭ ᱞᱟᱦᱟ ᱱᱚᱣᱟ ᱠᱟᱨᱟᱢ ᱠᱚ ᱦᱩᱭ ᱦᱚᱪᱚᱭᱮᱫ ᱠᱟᱱ ᱛᱟᱦᱮᱸ ᱠᱟᱱᱟ᱾ ᱟᱭᱢᱟ ᱫᱤᱱ ᱵᱟᱹᱛᱤᱞ ᱠᱟᱛᱮ ᱱᱚᱣᱟ ᱵᱚᱪᱷᱚᱨ ᱫᱤᱱᱛᱟᱹ ᱩᱭᱦᱟᱹᱨ ᱪᱚᱨᱪᱟ ᱠᱟᱛᱮ ᱱᱤᱭᱟᱹ ᱵᱚᱪᱷᱚᱨ ᱫᱚ ᱞᱩᱠᱷᱤ ᱠᱟᱨᱟᱢ ᱥᱮ ᱩᱯᱟᱹᱥ ᱠᱟᱨᱟᱢ ᱠᱚ ᱦᱩᱭ ᱦᱚᱪᱚᱭᱮᱫ ᱠᱟᱱᱟ᱾ ᱟᱥᱟᱢ ᱯᱚᱠᱟᱥ ᱧᱮᱞ ᱫᱚᱨᱥᱚᱠ ᱠᱚᱧ ᱵᱟᱲᱟᱭ ᱦᱚᱪᱚᱭᱮᱫ ᱯᱮ ᱠᱟᱹᱱᱟᱹᱧ᱾ ᱤᱧ ᱫᱚ ᱥᱩᱱᱤᱞ ᱠᱚ ᱢᱤᱛᱟᱹᱧᱟ, ᱞᱟᱞᱯᱩᱨ ᱨᱮᱱ ᱱᱟᱭᱠᱮ ᱠᱟᱹᱱᱟᱹᱧ᱾ ᱱᱚᱜᱼᱚᱭ ᱛᱮᱦᱮᱧ ᱚᱠᱟᱴᱟᱜ ᱢᱟᱹᱡᱷᱤ ᱛᱷᱟᱱ ᱪᱷᱟᱴᱠᱟ ᱴᱷᱮᱡ ᱧᱮᱞᱚᱜ ᱠᱟᱱ, ᱱᱚᱣᱟ ᱫᱚ ᱠᱟᱨᱟᱢ ᱞᱮ ᱦᱩᱭ ᱦᱚᱪᱚ ᱠᱮᱫᱟ᱾ ᱟᱫᱚ ᱠᱟᱨᱟᱢ ᱯᱩᱡᱟᱹ ᱟᱞᱮ 96 ᱞᱟᱦᱟᱨᱮ ᱚᱱᱠᱟ ᱞᱮ ᱦᱩᱭ ᱵᱟᱲᱟ ᱦᱚᱪᱚ ᱞᱮᱫᱟ, ᱜᱚᱲᱚᱢ ᱦᱟᱲᱟᱢ ᱛᱟᱠᱚ ᱥᱮ ᱵᱟᱵᱟ ᱦᱟᱲᱟᱢ ᱛᱟᱠᱚ ᱠᱚ ᱦᱩᱭ ᱵᱟᱲᱟ ᱦᱚᱪᱚ ᱞᱮᱫᱟ᱾ ᱟᱫᱚ ᱩᱱᱨᱮ ᱟᱹᱰᱤ ᱢᱚᱡᱽ ᱠᱚ ᱵᱩᱡᱷᱟᱹᱣ ᱞᱮᱫᱟ᱾ ᱤᱱᱟᱹ ᱠᱟᱛᱮ ᱵᱟᱹᱱᱩᱜᱼᱟ, ᱵᱟᱹᱱᱩᱜᱼᱟ, ᱱᱚᱜᱼᱚᱭ ᱟᱫᱚ ᱱᱮᱥ ᱩᱛᱟᱹᱨ ᱟᱞᱮ ᱟᱨᱦᱚᱸ ᱞᱮ ᱦᱩᱭ ᱫᱚᱦᱲᱟ ᱦᱚᱪᱚ ᱠᱮᱫᱟ᱾ ᱟᱞᱮ ᱱᱚᱝᱠᱟ ᱜᱮᱞᱮ ᱧᱮᱞ ᱠᱮᱫᱟ ᱱᱤᱭᱟᱹ ᱮᱨᱤᱭᱟ ᱠᱚᱨᱮ ᱥᱮ ᱜᱚᱴᱟ ᱜᱮ, ᱢᱟᱱᱮ ᱫᱟᱱᱟ ᱯᱟᱹᱱᱤ ᱠᱚ ᱦᱩᱛᱤ ᱪᱟᱭᱟᱭᱮᱫᱟ, ᱚᱱᱟ ᱤᱭᱟᱹᱛᱮ ᱱᱮᱥ ᱟᱞᱮ ᱞᱩᱠᱷᱤ ᱠᱟᱨᱟᱢ ᱞᱮ ᱦᱩᱭ ᱦᱚᱪᱚ ᱠᱮᱫᱟ᱾ ᱱᱤᱝᱠᱟ ᱜᱮ ᱟᱞᱮ ᱟᱨᱦᱚᱸ 3 ᱵᱚᱪᱷᱚᱨ ᱫᱤᱱ ᱞᱮ ᱦᱩᱭ ᱠᱩᱞᱟᱹᱣ ᱦᱚᱪᱚᱭᱟ᱾ ᱞᱟᱦᱟ ᱦᱩᱭ ᱵᱟᱲᱟ ᱦᱚᱪᱚᱭᱮᱫ ᱛᱟᱦᱮᱱ ᱜᱮᱭᱟᱞᱮ, ᱢᱟᱱᱮ ᱞᱟᱹᱭ ᱦᱤᱥᱟᱹᱵ ᱛᱮ ᱥᱮ ᱜᱚᱲᱚᱢ ᱦᱟᱲᱟᱢᱟᱜ ᱞᱟᱹᱭ ᱦᱤᱥᱟᱹᱵ ᱛᱮ ᱞᱟᱦᱟ ᱠᱚ ᱠᱟᱨᱟᱢ ᱵᱟᱲᱟᱭᱮᱫ ᱛᱟᱦᱮᱱ ᱜᱮᱭᱟ᱾ ᱟᱥᱟᱢ ᱯᱷᱳᱠᱟᱥ᱾